ᱫᱩᱞᱟᱹᱲᱤᱭᱟᱹ ᱯᱮᱲᱟ ᱦᱚᱲ ᱠᱚ, ᱱᱚᱣᱟ ᱡᱟᱦᱟᱸ ᱪᱤᱛᱟᱹᱨ ᱯᱮ ᱧᱮᱞᱮᱜᱼᱟ, ᱱᱚᱣᱟ ᱪᱤᱛᱟᱹᱨ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱩᱭ ᱵᱞᱚᱠ ᱨᱮᱱᱟᱝ ᱠᱷᱚᱲᱚᱢᱵᱮᱲᱟ ᱟᱹᱛᱩ ᱨᱮᱱᱟᱝ ᱪᱤᱛᱟᱹᱨ ᱠᱟᱱᱟ᱾ ᱪᱟᱞᱟᱣᱮᱱ ᱦᱚᱞᱟ ᱧᱤᱫᱟᱹ ᱥᱤᱸᱜᱟᱹᱲ ᱵᱮᱲᱟ 8 ᱵᱟᱡᱮ ᱚᱠᱛᱮ ᱨᱩᱴᱷᱤ ᱥᱤᱛᱩᱝ, ᱜᱷᱩᱨᱱᱤ ᱦᱚᱭ ᱫᱟᱜ, ᱦᱩᱰᱩᱨ ᱵᱤᱡᱽᱞᱤ ᱟᱨᱮᱞ ᱛᱮ ᱥᱟᱱᱟᱢ ᱚᱲᱟᱜ ᱫᱩᱣᱟᱹᱨᱮ ᱨᱟᱹᱯᱩᱫ ᱪᱟᱵᱟ ᱟᱠᱟᱜᱼᱟ᱾ ᱥᱟᱶᱛᱮ ᱜᱚᱱᱚᱝᱟᱱᱟᱝ ᱫᱷᱚᱱ ᱥᱚᱢᱯᱚᱛᱤ ᱟᱨ ᱢᱤᱦᱩ ᱢᱮᱨᱚᱢ ᱠᱚᱦᱚᱸᱭ ᱜᱚᱡ ᱪᱟᱵᱟ ᱟᱠᱟᱫ ᱠᱚᱣᱟ᱾ ᱚᱱᱟᱛᱮ ᱱᱩᱠᱩ ᱡᱤᱣᱤ ᱥᱩᱛᱩᱜ ᱠᱟᱛᱮ ᱞᱩᱠᱩᱫ ᱞᱩᱠᱩᱫ ᱵᱟᱧᱪᱟᱣ ᱨᱮᱱᱟᱝ ᱰᱟᱦᱟᱨ ᱟᱨ ᱥᱟᱦᱟᱡᱽᱡᱚ ᱨᱮᱱᱟᱝ ᱟᱧᱪᱟᱨ ᱠᱚ ᱟᱴᱮᱫ ᱟᱠᱟᱫᱟ᱾ ᱵᱟᱝᱢᱟ ᱠᱷᱚᱵᱚᱨ ᱠᱷᱚᱱ ᱵᱟᱰᱟᱭ ᱟᱠᱟᱱᱟ, ᱱᱚᱣᱟ ᱠᱷᱚᱵᱚᱨ ᱯᱟᱥᱱᱟᱣᱮᱱ ᱛᱟᱭᱚᱢ ᱵᱤᱥᱩᱭ ᱵᱞᱚᱠ ᱨᱤᱱᱤᱡ ᱛᱚᱦᱥᱤᱞᱫᱟᱨ ᱯᱟᱦᱴᱟ ᱠᱷᱚᱱ ᱠᱷᱚᱭ ᱠᱷᱚᱛᱤ ᱟᱠᱟᱱ ᱯᱚᱨᱤᱵᱟᱨ ᱠᱚ 2,20,000 ᱴᱟᱠᱟ ᱚᱲᱟᱜ ᱵᱮᱱᱟᱣ ᱞᱟᱹᱜᱤᱫ ᱜᱚᱲᱚ ᱥᱚᱯᱚᱦᱚᱫ ᱮ ᱮᱢ ᱟᱠᱟᱫᱟ᱾ ᱥᱟᱶᱛᱮ ᱡᱟᱦᱟᱸ ᱢᱤᱦᱩ ᱢᱮᱨᱚᱢ ᱫᱷᱚᱱ ᱥᱚᱢᱯᱚᱛᱤ ᱠᱷᱚᱛᱤ ᱟᱠᱟᱱᱟ, ᱱᱚᱣᱟ ᱞᱟᱹᱜᱤᱫ ᱛᱮ ᱵᱷᱮᱜᱟᱨ ᱞᱮᱠᱟᱱᱟᱜ ᱫᱟᱹᱵᱤ ᱱᱩᱠᱩ ᱡᱟᱦᱟᱸ ᱯᱚᱨᱤᱵᱟᱨ ᱠᱚ ᱱᱚᱣᱟ ᱦᱚᱭ ᱵᱟᱹᱨᱰᱩ ᱫᱟᱜ ᱨᱮ ᱱᱟᱥᱟᱣ ᱟᱠᱟᱱ ᱠᱷᱚᱭ ᱠᱷᱚᱛᱤ ᱟᱠᱟᱱ ᱥᱚᱢᱯᱚᱛᱤ ᱵᱟᱵᱚᱫ ᱠᱟᱹᱣᱰᱤ ᱨᱮᱱᱟᱝ ᱢᱤᱫ ᱟᱹᱨᱡᱤ ᱦᱚᱸᱠᱚ ᱫᱚᱦᱚ ᱟᱠᱟᱫᱼᱟ᱾ ᱱᱚᱣᱟ ᱯᱷᱟᱹᱜᱩᱱ, ᱪᱟᱹᱛ, ᱵᱟᱹᱭᱥᱟᱹᱠᱷ ᱵᱚᱸᱜᱟ ᱨᱮ ᱡᱟᱦᱟᱸ ᱥᱮᱱ ᱜᱮᱵᱚᱱ ᱥᱮᱱᱚᱜᱼᱟ, ᱛᱤ ᱨᱮ ᱫᱟᱜ ᱵᱚᱛᱚᱞ, ᱛᱤ ᱨᱮ ᱪᱟᱛᱚᱢ, ᱩᱨᱢᱟᱹᱞ ᱟᱨ ᱠᱟᱴᱟ ᱨᱮ ᱪᱚᱯᱚᱞ ᱦᱚᱨᱚᱜ ᱟᱱᱛᱮ ᱵᱚᱱ ᱥᱮᱱᱚᱜ ᱢᱟ᱾ ᱦᱚᱭ ᱨᱤᱢᱤᱞ ᱠᱚ ᱧᱮᱞ ᱠᱟᱛᱮ ᱚᱲᱟᱜ ᱠᱷᱚᱱ ᱟᱞᱚ ᱵᱚᱱ ᱩᱰᱩᱠᱚᱜ ᱢᱟ, ᱟᱨ ᱵᱟᱝ ᱡᱟᱦᱟᱸ ᱥᱮᱱ ᱠᱟᱹᱢᱤ ᱠᱚ ᱡᱩᱫᱤ ᱛᱟᱦᱮᱱᱟ, ᱠᱟᱹᱢᱤ ᱠᱚ ᱥᱮᱱᱚᱜ ᱞᱟᱦᱟᱨᱮ ᱫᱟᱜ ᱨᱤᱢᱤᱞ ᱠᱚ ᱧᱮᱞ ᱠᱟᱛᱮ ᱵᱚᱱ ᱩᱰᱩᱠᱚᱜ ᱢᱟ᱾ ᱚᱱᱟᱛᱮ ᱯᱨᱚᱥᱟᱥᱚᱱᱤᱠ ᱯᱟᱦᱴᱟ ᱥᱮᱱ ᱠᱷᱚᱱ ᱥᱟᱱᱟᱢ ᱞᱮᱠᱟᱱᱟᱜ ᱥᱚᱪᱮᱛᱚᱱᱟ ᱵᱟᱨᱛᱟ ᱟᱹᱛᱩ ᱫᱤᱥᱚᱢ ᱫᱷᱟᱹᱨᱤᱡ ᱥᱮᱴᱮᱨᱚᱜ ᱞᱟᱹᱜᱤᱫ ᱢᱤᱫ ᱜᱟᱹᱰᱤ ᱦᱚᱸᱭ ᱨᱚᱜᱚᱲ ᱟᱠᱟᱫᱟ᱾ ᱫᱮᱞᱟ ᱵᱚᱱ ᱧᱮᱞᱟ ᱱᱚᱣᱟ ᱫᱟᱜ ᱛᱮ ᱠᱷᱚᱭ ᱠᱷᱚᱛᱤ ᱟᱠᱟᱱ ᱯᱚᱨᱤᱵᱟᱨ ᱠᱚ ᱪᱮᱫ ᱠᱚ ᱢᱮᱱᱮᱜᱼᱟ, ᱩᱱᱠᱩᱣᱟᱜ ᱢᱤᱫ ᱵᱟᱨ ᱠᱟᱛᱷᱟ ᱵᱚᱱ ᱟᱸᱡᱚᱢᱟ᱾ ᱱᱚᱣᱟ ᱫᱚ ᱦᱚᱞᱟ ᱡᱟᱦᱟᱸ ᱧᱤᱫᱟᱹ ᱛᱟᱦᱮᱱ ᱟᱨᱮᱞ ᱦᱮᱡ ᱮᱱᱟ 7ᱴᱟ ᱞᱮᱠᱟ ᱥᱚᱢᱚᱭ, ᱛᱟᱨᱯᱚᱨᱮ ᱟᱞᱮ ᱢᱟ ᱫᱟᱠᱟ ᱠᱚᱞᱮ ᱪᱚᱸᱫᱟ ᱵᱟᱲᱟᱭᱮᱫ ᱛᱟᱦᱮᱱ ᱟᱨ ᱚᱲᱟᱜ ᱠᱷᱚᱱ ᱚᱠᱟ ᱥᱮᱱ ᱦᱚᱸ ᱵᱟᱞᱮ ᱥᱮᱱ ᱫᱟᱲᱮᱭᱟᱜᱼᱟ᱾ ᱟᱹᱰᱤ ᱚᱵᱚᱥᱛᱟ, ᱛᱤ ᱠᱚ ᱱᱚᱜᱼᱚ ᱱᱚᱝᱠᱟ ᱞᱮ ᱤᱭᱟᱹ ᱠᱟᱱᱟ, ᱵᱟᱡᱟᱣ ᱠᱟᱱᱟᱞᱮ᱾ ᱚᱠᱚᱭ ᱦᱚᱲᱟᱜ ᱫᱚ ᱵᱚᱦᱚᱜ ᱠᱚ ᱨᱟᱹᱯᱩᱫ ᱠᱟᱱᱟ, ᱚᱠᱚᱭ ᱦᱚᱲᱟᱜ ᱫᱚ ᱦᱟᱱᱟ ᱱᱚᱣᱟ ᱫᱩᱱᱤᱭᱟᱹ᱾ ᱚᱱᱠᱟᱛᱮ ᱪᱮᱫ ᱯᱮ ᱡᱚᱢᱮᱜᱼᱟ ᱯᱮ? ᱡᱚᱢ ᱦᱚᱸ ᱛᱟᱞᱮ ᱵᱟᱹᱪᱩᱜᱼᱟ ᱱᱚᱰᱮ ᱢᱟ᱾ ᱱᱤᱛᱚᱜ ᱢᱟ ᱚᱲᱟᱜ ᱠᱚᱦᱚᱸ ᱨᱟᱹᱯᱩᱫ ᱪᱟᱵᱟᱭᱮᱱᱟ, ᱟᱨ ᱪᱟᱣᱞᱮ, ᱦᱩᱲᱩ ᱪᱟᱣᱞᱮ ᱡᱚᱛᱚ ᱟᱨ ᱞᱚᱦᱚᱫ ᱪᱟᱵᱟ ᱟᱠᱟᱱᱟ, ᱰᱟᱹᱝᱨᱤ ᱢᱮᱨᱚᱢ ᱦᱚᱸᱠᱚ ᱜᱚᱡ ᱪᱟᱵᱟᱭᱮᱱᱟ᱾ ᱟᱨ ᱛᱟᱦᱮᱱ ᱞᱟᱜᱟᱱ ᱱᱤᱛᱚᱜ ᱡᱟᱭᱜᱟ ᱦᱚᱸ ᱛᱟᱞᱮ ᱵᱟᱹᱪᱩᱜ, ᱫᱟᱨᱮ ᱦᱚᱸ ᱡᱚᱛᱚ ᱥᱟᱠᱟᱢ ᱠᱚ ᱤᱭᱟᱹ ᱪᱟᱵᱟ ᱟᱠᱟᱱᱟ, ᱟᱨ ᱚᱲᱟᱜ ᱦᱚᱸ ᱵᱟᱹᱱᱩᱜ ᱟᱱᱟ, ᱪᱮᱫ ᱞᱮᱠᱟ ᱨᱮᱞᱮ ᱛᱟᱦᱮᱱᱟ? ᱱᱤᱛ ᱥᱩᱫᱷᱟ ᱢᱟᱱᱮ ᱚᱠᱚᱭ ᱠᱚᱠᱚ ᱦᱮᱡ ᱟᱠᱟᱱᱟ ᱱᱚᱰᱮ? ᱢᱟᱱᱮ ᱱᱤᱛᱚᱜ ᱥᱩᱫᱷᱟ ᱛᱮ ᱢᱟᱱᱮ ᱚᱠᱚᱭ ᱦᱚᱸ ᱵᱟᱠᱚ ᱦᱮᱡ ᱟᱠᱟᱱᱟ, ᱟᱵᱚ ᱥᱚᱨᱠᱟᱨᱤ ᱵᱤᱵᱷᱟᱜᱽ ᱨᱮᱱ ᱠᱚ᱾ ᱪᱮ ᱡᱟᱦᱟᱱᱟᱜ ᱚᱱᱠᱟ ᱥᱩᱠᱷᱞᱟ ᱠᱷᱟᱫᱽᱫᱚ ᱠᱚ ᱚᱱᱠᱟ ᱪᱮᱫ ᱦᱚᱸ ᱵᱟᱠᱚ ᱟᱹᱜᱩ ᱟᱠᱟᱜᱼᱟ᱾ ᱛᱚ ᱪᱮᱫ ᱞᱮᱠᱟᱱᱟᱜ ᱥᱟᱸᱫᱮᱥ ᱵᱤᱱ ᱮᱢᱟ ᱱᱤᱡ, ᱟᱵᱚ ᱯᱨᱚᱥᱟᱥᱚᱱᱤᱠ ᱵᱤᱵᱷᱟᱜᱽ ᱛᱮ ᱪᱮᱫ ᱞᱮᱠᱟᱱᱟᱜ ᱥᱟᱸᱫᱮᱥ ᱵᱤᱱ ᱮᱢᱟ ᱠᱚᱣᱟ? ᱟᱹᱰᱤ ᱛᱩᱨᱟᱹᱛ ᱱᱚᱣᱟ ᱠᱚ ᱟᱞᱮ ᱪᱮᱫ ᱞᱮᱠᱟ ᱨᱮᱠᱚ ᱵᱮᱵᱚᱥᱛᱷᱟ ᱟᱞᱮᱭᱟ, ᱚᱲᱟᱜ ᱠᱚ, ᱡᱚᱢᱟᱜ ᱠᱚ, ᱚᱱᱟᱜᱮ ᱪᱮᱫ ᱢᱟᱱᱮ ᱚᱲᱟᱜ ᱛᱟᱦᱮᱸ ᱞᱟᱜᱟᱱ ᱵᱟᱹᱪᱩᱜᱼᱟ, ᱚᱲᱟᱜ ᱠᱚᱜᱮ ᱦᱩᱱᱟᱹᱝ ᱟᱹᱰᱤ ᱞᱚᱜᱚᱱ ᱛᱮ ᱪᱮᱫ ᱞᱮᱠᱟ ᱨᱮᱠᱚ ᱵᱮᱵᱚᱥᱛᱷᱟ ᱟᱞᱮᱭᱟ, ᱚᱱᱟᱜᱮ ᱢᱟᱨᱟᱝ ᱠᱟᱛᱷᱟ ᱥᱚᱨᱠᱟᱨ ᱞᱤᱧ ᱚᱱᱩᱨᱳᱫᱷ ᱠᱟᱱᱟ᱾ ᱱᱚᱣᱟ ᱟᱹᱛᱩ, ᱡᱚᱛᱚ ᱟᱹᱛᱩ ᱜᱮ ᱱᱚᱣᱟ ᱟᱹᱛᱩ ᱫᱚ ᱨᱟᱹᱯᱩᱫ ᱠᱟᱱᱟ, ᱡᱚᱛᱚ ᱚᱲᱟᱜ ᱜᱮ? ᱡᱚᱛᱚ ᱟᱹᱛᱩ ᱜᱮ ᱨᱟᱹᱯᱩᱫ ᱟᱠᱟᱱᱟ, ᱡᱚᱛᱚ ᱦᱚᱲ ᱚᱲᱟᱜ ᱜᱮ ᱨᱟᱹᱯᱩᱫ ᱟᱠᱟᱱᱟ᱾ ᱟᱨ ᱤᱱᱫᱤᱨᱟ ᱟᱵᱟᱥ ᱠᱚᱦᱚᱸ ᱟᱞᱮ ᱢᱟ ᱵᱟᱞᱮ ᱧᱟᱢ ᱟᱠᱟᱫᱼᱟ, ᱢᱤᱫᱴᱟᱝ ᱦᱚᱸ ᱵᱟᱹᱪᱩᱜᱼᱟ ᱛᱟᱞᱮ ᱤᱱᱫᱤᱨᱟ ᱟᱵᱟᱥ ᱚᱲᱟᱜ ᱦᱚᱸ᱾ ᱢᱮᱰᱟᱢ, ᱢᱮᱱᱠᱷᱟᱱ ᱱᱚᱣᱟ ᱢᱟᱲᱟᱝ ᱨᱮ ᱱᱚᱣᱟ ᱧᱮᱞᱚᱜᱚᱜ ᱠᱟᱱ ᱛᱟᱦᱮᱸᱫ ᱪᱤᱛᱟᱹᱨ ᱡᱮ ᱱᱚᱣᱟ ᱢᱟᱲᱟᱝ ᱨᱮ ᱡᱟᱦᱟᱸ ᱛᱤᱱᱟᱹᱜ ᱜᱮ ᱟᱵᱚ ᱯᱨᱚᱥᱟᱥᱚᱱᱤᱠ ᱵᱤᱵᱷᱟᱜᱽ ᱠᱚ ᱢᱮᱱᱟᱜ ᱟᱠᱟᱫ ᱠᱚᱣᱟ, ᱡᱟᱵᱚᱛᱤᱭᱚ ᱞᱮᱠᱟᱱᱟᱜ ᱚᱠᱚᱭ ᱫᱚ ᱥᱚᱲᱮ ᱯᱷᱚᱲᱮ ᱦᱟᱱᱟ ᱱᱟᱣᱟ ᱠᱚ ᱮᱢᱚᱜᱼᱟ, ᱠᱤᱱᱛᱩ ᱱᱚᱝᱠᱟᱱᱟᱜ ᱫᱩᱠ ᱵᱤᱯᱚᱫ ᱥᱚᱢᱚᱭ ᱨᱮ ᱚᱠᱚᱭ ᱠᱚ ᱢᱟᱱᱮ ᱦᱮᱡ ᱥᱮᱴᱮᱨ ᱟᱠᱟᱱᱟ ᱠᱚ? ᱫᱩᱠ ᱵᱤᱯᱚᱫ ᱥᱚᱢᱚᱭ ᱨᱮᱢᱟ ᱚᱠᱚᱭ ᱦᱚᱸ ᱵᱟᱭ ᱦᱮᱡ ᱟᱠᱟᱱᱟ ᱠᱚ᱾ ᱢᱟᱲᱟᱝ ᱛᱟᱦᱮᱱ ᱤᱞᱮᱠᱥᱚᱱ ᱢᱟᱲᱟᱝ ᱨᱮᱢᱟ ᱛᱟᱦᱮᱱ ᱫᱩᱱᱤᱭᱟᱹ ᱦᱟᱸᱰᱮ ᱱᱟᱰᱮ ᱯᱷᱤᱥᱴ ᱠᱚ ᱮᱢᱟᱱ ᱠᱚ ᱫᱩᱱᱤᱭᱟᱹ ᱠᱚ ᱦᱚᱦᱚ ᱟᱞᱮ ᱛᱟᱦᱮᱱ᱾ ᱟᱨ ᱱᱤᱛᱚᱜ ᱱᱚᱣᱟ ᱫᱩᱠ ᱵᱤᱯᱚᱫ ᱨᱮᱢᱟ ᱪᱤᱞᱤ ᱦᱚᱸ ᱵᱟᱠᱚ ᱦᱤᱡᱩᱜ ᱠᱟᱱᱟ ᱟᱞᱮ ᱥᱩᱨ ᱨᱮ᱾ ᱢᱟᱱᱮ ᱪᱮᱫ ᱦᱚᱸ ᱜᱮ ᱵᱟᱹᱱᱩᱜ ᱟᱠᱟᱫᱼᱟ᱾ ᱛᱚ ᱱᱚᱣᱟ ᱤᱫᱤ ᱠᱟᱛᱮ ᱢᱟᱱᱮ ᱪᱮᱫ ᱞᱮᱠᱟ, ᱢᱟᱱᱮ ᱚᱱᱟ ᱵᱤᱱ ᱵᱷᱟᱹᱵᱤᱭᱟ ᱡᱮ ᱫᱩᱠ ᱥᱚᱢᱚᱭ ᱨᱮ ᱡᱟᱦᱟᱸᱭ ᱛᱤᱸᱜᱩᱱᱟᱭ ᱩᱱᱤ ᱜᱮᱠᱚ ᱢᱮᱱᱟ ᱡᱮ ᱥᱟᱹᱨᱤ ᱜᱟᱛᱮ ᱵᱟ ᱥᱟᱹᱨᱤ ᱵᱚᱱᱫᱷᱩ ᱢᱮᱱᱛᱮ ᱵᱚᱱ ᱨᱚᱲ ᱟᱠᱚᱣᱟ? ᱫᱩᱠ ᱥᱚᱢᱚᱭ ᱨᱮ ᱡᱟᱦᱟᱸᱭ ᱥᱟᱦᱟᱡᱽᱡᱚ ᱢᱮᱭᱟ ᱩᱱᱤ ᱜᱮ ᱥᱟᱹᱨᱤ ᱵᱚᱱᱫᱷᱩ ᱢᱮᱱᱛᱮ, ᱟᱨ ᱚᱱᱠᱟ ᱵᱟᱝ ᱜᱮ᱾ ᱫᱩᱠ ᱵᱮᱲᱟ ᱨᱮᱢᱟ ᱪᱤᱞᱤ ᱦᱚᱸ ᱵᱟᱠᱚ ᱦᱤᱡᱩᱜ ᱠᱟᱱᱟ᱾ ᱛᱚ ᱟᱭᱢᱟ ᱥᱟᱨᱦᱟᱣ ᱡᱟᱦᱳ ᱱᱚᱣᱟ ᱥᱚᱱᱫᱮᱥ ᱟᱹᱵᱤᱱ ᱫᱤᱥᱚᱢ ᱦᱚᱲ ᱛᱟᱞᱟ ᱨᱮᱵᱤᱱ ᱫᱚᱦᱚ ᱠᱮᱜᱼᱟ ᱚᱱᱟ ᱤᱫᱤ ᱠᱟᱛᱮ᱾ ᱡᱮ ᱢᱟᱱᱠᱟᱨᱤ ᱦᱟᱸᱥᱫᱟ, ᱯᱟᱸᱪᱯᱟ ᱡᱩᱢᱤ ᱨᱮᱱ ᱦᱚᱲ ᱠᱟᱱᱟᱞᱤᱧ᱾ ᱛᱮᱦᱮᱧ ᱡᱮ ᱧᱮᱞ ᱫᱟᱲᱮᱭᱟᱜ ᱠᱟᱱᱟ ᱪᱮ ᱛᱮᱦᱮᱧ ᱦᱮᱡ ᱟᱠᱟᱱ ᱛᱟᱦᱮᱸᱫ ᱟᱵᱚ ᱵᱤᱥᱩᱭ ᱵᱞᱚᱠ ᱡᱤᱯᱤ ᱦᱩᱭᱩᱜ ᱠᱟᱱ ᱛᱟᱵᱚᱱᱟ ᱟᱵᱚᱱᱟᱜ ᱠᱷᱚᱲᱚᱢᱵᱮᱲᱟ ᱡᱤᱯᱤ᱾ ᱚᱸᱰᱮ ᱯᱮᱭᱟ ᱟᱹᱛᱩ ᱨᱮ ᱱᱩᱱᱟᱹᱜ ᱚᱵᱚᱥᱛᱷᱟ ᱨᱮ ᱡᱟᱦᱟᱸ ᱛᱮᱦᱮᱧ ᱧᱤᱫᱟᱹ ᱪᱟᱞᱟᱣᱮᱱ ᱧᱤᱫᱟᱹ ᱨᱮ ᱩᱱᱟᱹᱜ ᱦᱚᱭ ᱫᱟᱜ ᱛᱮ ᱦᱩᱰᱩᱨ ᱵᱤᱡᱽᱞᱤ ᱴᱷᱮᱨ ᱵᱚᱡᱚᱨ ᱡᱟᱦᱟᱸ ᱧᱩᱨ ᱟᱠᱟᱱᱟ, ᱚᱱᱟ ᱠᱩᱣᱟ ᱯᱟᱛᱷᱚᱨ ᱠᱚ ᱡᱟᱦᱟᱸ ᱠᱚ ᱢᱮᱱᱟ ᱠᱚ ᱟᱨᱮᱞ ᱠᱚ, ᱚᱱᱟ ᱤᱭᱟᱹᱛᱮ ᱩᱱᱟᱹᱜ ᱜᱟᱱ ᱚᱲᱟᱜ ᱨᱟᱹᱯᱩᱫ ᱟᱠᱟᱱᱟ, ᱡᱟᱦᱟᱸ ᱪᱮ ᱢᱤᱫᱴᱤᱡ ᱦᱚᱲᱟᱜ ᱵᱟᱧᱪᱟᱣ ᱟᱠᱟᱱᱟ᱾ ᱯᱟᱠᱟᱯᱟᱠᱤ ᱚᱸᱰᱮ ᱯᱚᱨᱤᱵᱟᱨ ᱯᱟᱠᱟᱯᱟᱠᱤ ᱯᱮᱭᱟ ᱟᱹᱛᱩ ᱨᱮ ᱯᱚᱨᱤᱵᱟᱨ ᱯᱟᱠᱟᱯᱟᱠᱤ 1200 ᱯᱚᱨᱤᱵᱟᱨ ᱢᱮᱱᱟᱜ ᱠᱚᱣᱟ, 1200 ᱯᱚᱨᱤᱵᱟᱨ ᱡᱟᱠᱮ ᱚᱲᱟᱜ ᱫᱩᱣᱟᱹᱨ ᱛᱟᱠᱚ ᱵᱟᱹᱪᱩᱜ ᱟᱹᱱᱤᱡ, ᱨᱟᱹᱯᱩᱫ ᱪᱟᱵᱟ ᱟᱠᱟᱱᱟ᱾ ᱟᱫᱚ ᱚᱱᱟ ᱞᱟᱹᱜᱤᱫ ᱛᱮ ᱱᱤᱛᱚᱝ ᱫᱷᱟᱹᱵᱤᱡ ᱪᱮᱫ ᱯᱨᱚᱥᱟᱥᱚᱱ ᱪᱮ ᱛᱮᱦᱮᱧ ᱵᱤᱰᱤᱳ, ᱟᱵᱚ ᱵᱤᱰᱤᱳ, ᱠᱚᱞᱮᱠᱴᱚᱨ, ᱥᱟᱵ ᱠᱚᱞᱮᱠᱴᱚᱨ, ᱥᱚᱨᱯᱚᱧᱪ ᱪᱮ ᱮᱢᱮᱞᱮ ᱪᱤᱞᱤ ᱦᱚᱸ ᱱᱚᱣᱟ ᱡᱟᱭᱜᱟ ᱨᱮ ᱵᱟᱠᱚ ᱥᱮᱴᱮᱨ ᱠᱟᱱᱟ ᱠᱚ᱾ ᱫᱩᱠ ᱵᱩᱡᱷᱟᱹᱜ ᱠᱟᱱᱟ᱾ ᱚᱱᱟ ᱡᱟᱭᱜᱟ ᱨᱮᱱ ᱦᱚᱲ ᱛᱮᱦᱮᱧ ᱪᱟᱞᱟᱣ ᱠᱟᱛᱮ ᱞᱤᱧ ᱠᱤᱪᱷᱩ ᱞᱤᱧ ᱵᱷᱤᱡᱩᱣᱟᱞ ᱞᱤᱧ ᱵᱮᱱᱟᱣ ᱠᱮᱫ ᱯᱚᱨᱮ, ᱟᱡ ᱵᱷᱤᱡᱩᱣᱟᱞ ᱞᱤᱧ ᱧᱮᱞ ᱠᱮᱫ ᱯᱚᱨᱮ ᱟᱹᱰᱤ ᱜᱟᱱ ᱦᱚᱲ ᱠᱚ ᱨᱟᱜ ᱜᱮᱭᱟ ᱠᱚ᱾ ᱱᱤᱛᱚᱜ ᱟᱹᱰᱤ ᱫᱟᱭᱟ ᱜᱮ ᱵᱩᱡᱷᱟᱹᱜ ᱠᱟᱱᱟ᱾ ᱱᱚᱣᱟ ᱜᱮ ᱱᱮᱦᱚᱨ ᱛᱟᱦᱮᱱ ᱠᱟᱱᱟ᱾ ᱟᱨ ᱟᱵᱚ ᱩᱱᱠᱩ ᱢᱤᱰᱤᱭᱟ ᱵᱟᱞᱟ ᱠᱚᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱟᱯᱮ ᱱᱚᱣᱟ ᱵᱷᱤᱰᱤᱭᱳ ᱛᱟᱨᱟ ᱯᱟᱥᱱᱟᱣ ᱯᱮ ᱟᱨ ᱩᱱᱠᱩ ᱦᱚᱲ ᱡᱟᱦᱟᱸ ᱢᱮᱱᱟᱜ ᱠᱚᱣᱟ ᱛᱟᱵᱚᱱ ᱛᱮᱦᱮᱧ ᱚᱥᱩᱵᱤᱫᱷᱟ ᱨᱮ, ᱩᱱᱠᱩ ᱠᱤᱪᱷᱩ ᱡᱚᱢ ᱧᱩ ᱠᱚ ᱧᱟᱢ ᱫᱟᱲᱮᱭᱟᱜ ᱢᱟᱠᱚ ᱟᱨ ᱡᱚᱢ ᱧᱩ ᱵᱚᱱ ᱡᱳᱜᱟᱲ ᱦᱚᱪᱚ ᱟᱠᱚᱣᱟ ᱚᱠᱟ ᱞᱮᱠᱟᱨᱮ, ᱚᱱᱟ ᱜᱮ ᱟᱯᱮ ᱴᱷᱮᱱ ᱱᱮᱦᱚᱨᱚᱜ ᱠᱟᱱᱟᱞᱤᱧ᱾ ᱟᱨ ᱥᱟᱶ ᱯᱨᱚᱥᱟᱥᱚᱱ ᱦᱚᱸ ᱱᱚᱣᱟ ᱠᱟᱛᱷᱟ ᱟᱯᱮ ᱵᱟᱰᱟᱭ ᱦᱚᱪᱚ ᱯᱮ ᱟᱯᱮᱭᱟᱜ ᱫᱩᱣᱟᱨᱟ ᱛᱮ, ᱡᱮ ᱚᱸᱰᱮ ᱦᱮᱡ ᱠᱟᱛᱮ ᱩᱱᱠᱩ ᱦᱚᱲᱮ ᱥᱟᱦᱟᱡᱽᱡᱚ ᱠᱚᱢᱟ᱾ ᱟᱞᱮᱭᱟᱜ ᱠᱚᱣᱟᱜ ᱢᱟ ᱯᱷᱳᱱ ᱱᱚᱢᱵᱚᱨ ᱠᱚ ᱵᱟᱠᱚ ᱨᱟᱠᱟᱵᱮᱜᱼᱟ ᱠᱚ, ᱚᱱᱟᱜᱮ ᱱᱮᱦᱚᱨᱚᱜ ᱠᱟᱱᱟ ᱡᱮ ᱟᱞᱮ ᱴᱷᱮᱱ ᱢᱟ ᱚᱱᱠᱟᱱ ᱥᱩᱵᱤᱫᱷᱟ ᱛᱟᱞᱮ ᱟᱞᱮ ᱴᱷᱮᱱ ᱵᱟᱹᱱᱩᱜ ᱨᱮᱦᱚᱸ ᱟᱞᱮ ᱠᱤᱪᱷᱤ ᱥᱮᱴᱮᱨ ᱠᱟᱛᱮ ᱠᱤᱪᱷᱤ ᱥᱩᱵᱤᱫᱷᱟ ᱞᱮ ᱮᱢ ᱟᱠᱟᱫ ᱠᱚᱣᱟᱞᱮ, ᱟᱨ ᱵᱟᱹᱠᱤ ᱟᱯᱮ ᱫᱩᱣᱟᱨᱟ ᱛᱮ ᱟᱞᱮ ᱠᱷᱚᱡᱚᱜ ᱠᱟᱱᱟᱞᱮ ᱡᱮ ᱚᱱᱟ ᱡᱟᱭᱜᱟ ᱨᱮ ᱟᱯᱮ ᱥᱮᱴᱮᱨ ᱦᱚᱪᱚ ᱠᱚᱯᱮ ᱢᱮᱱᱛᱮ᱾ ᱡᱚᱦᱟᱨ᱾